ᱡᱚᱦᱟᱨ ᱜᱮ ᱜᱟᱛᱮ ᱠᱚ, ᱟᱯᱮ ᱦᱚᱸ ᱪᱮᱫ ᱮᱞᱟᱭᱤᱴ ᱢᱳᱥᱚᱱ ᱨᱮ ᱵᱷᱤᱰᱤᱭᱳ ᱮᱰᱤᱴᱤᱝ ᱵᱟᱝ ᱯᱮ ᱵᱟᱲᱟᱭᱟ? ᱟᱯᱮ ᱮᱰᱤᱴᱤᱝ ᱵᱟᱝ ᱯᱮ ᱵᱟᱲᱟᱭᱟ, ᱢᱮᱱᱠᱷᱟᱱ ᱴᱷᱤᱠ ᱵᱷᱤᱰᱤᱭᱳ ᱨᱮᱜᱮ ᱯᱮ ᱦᱮᱡ ᱟᱠᱟᱱᱟ᱾ ᱱᱚᱣᱟ ᱵᱷᱤᱰᱤᱭᱳ ᱧᱮᱞ ᱯᱮ ᱟᱨ ᱠᱷᱟᱴ ᱥᱚᱢᱚᱭ ᱨᱮᱜᱮ ᱮᱰᱤᱴᱤᱝ ᱪᱮᱫ ᱠᱟᱛᱮ ᱜᱟᱛᱮ ᱠᱚ ᱛᱟᱞᱟᱨᱮ ᱦᱤᱨᱳ ᱯᱮ ᱢᱚᱱᱮᱭᱟ᱾ ᱫᱮᱞᱟ ᱛᱚᱵᱮ ᱵᱷᱤᱰᱤᱭᱳ ᱵᱚᱱ ᱮᱦᱚᱵ ᱞᱮᱜᱮ᱾ ᱮᱞᱟᱭᱤᱴ ᱢᱳᱥᱚᱱ ᱛᱮ ᱯᱷᱨᱤ ᱛᱮ ᱵᱷᱤᱰᱤᱭᱳ ᱛᱮᱭᱟᱨ ᱞᱟᱹᱜᱤᱫ ᱫᱚ ᱟᱵᱚᱣᱟᱜ ᱢᱟᱲᱟᱝ ᱮᱯᱥ ᱫᱚᱨᱠᱟᱨ᱾ ᱱᱚᱜᱼᱚᱭ ᱫᱚ ᱮᱞᱟᱭᱤᱴ ᱢᱳᱥᱚᱱ ᱮᱯᱥ ᱫᱚᱨᱠᱟᱨ᱾ ᱮᱞᱟᱭᱤᱴ ᱢᱳᱥᱚᱱ ᱯᱞᱮ ᱥᱴᱳᱨ ᱨᱮ ᱪᱟᱞᱟᱜ ᱛᱮ ᱥᱟᱨᱪ ᱯᱮ ᱱᱟᱦᱟᱜ, ᱛᱮ ᱰᱟᱣᱩᱱᱞᱳᱰ ᱯᱮ᱾ ᱛᱟᱨᱯᱚᱨᱮ ᱰᱟᱣᱩᱱᱞᱳᱰ ᱛᱟᱭᱱᱚᱢ ᱟᱵᱚ ᱵᱚ ᱪᱤᱠᱟᱹᱭᱟ, ᱟᱵᱚ ᱢᱤᱫᱴᱤᱡ ᱵᱷᱤᱰᱤᱭᱳ ᱵᱚ ᱦᱟᱛᱟᱣᱟ, ᱢᱟᱱᱮ ᱞᱤᱝᱠ ᱦᱟᱛᱟᱣᱟ ᱵᱚ, ᱵᱷᱤᱰᱤᱭᱳ ᱨᱮᱱᱟᱜ ᱞᱤᱝᱠ ᱵᱚ ᱦᱟᱛᱟᱣᱟ᱾ ᱱᱚᱰᱮ ᱚᱞ ᱯᱮ ᱱᱟᱦᱟᱜ ᱮᱞᱟᱭᱤᱴ ᱢᱳᱥᱚᱱ ᱥᱟᱱᱛᱟᱞᱤ ᱵᱷᱤᱰᱤᱭᱳ, ᱟᱹᱰᱤᱜᱟᱱ ᱚᱱᱠᱟ ᱦᱤᱡᱩᱜᱼᱟ, ᱚᱱᱠᱟᱱᱟᱜ ᱟᱹᱰᱤᱜᱟᱱ ᱵᱷᱤᱰᱤᱭᱳ ᱦᱤᱡᱩᱜᱼᱟ᱾ ᱛᱟᱨᱯᱚᱨᱮ ᱦᱮᱸ, ᱱᱚᱣᱟ ᱤᱧ ᱢᱤᱫᱴᱤᱡ ᱧᱟᱢ ᱟᱠᱟᱫ ᱤᱧ ᱱᱚᱣᱟᱴᱟᱜ, ᱱᱚᱣᱟ ᱨᱮᱱᱟᱜ XML ᱤᱧ ᱦᱟᱛᱟᱣᱟ᱾ ᱪᱮᱫ ᱞᱮᱠᱟᱧ ᱦᱟᱛᱟᱣᱟ? ᱱᱚᱰᱮ ᱵᱟᱭ ᱧᱮᱞᱚᱜ ᱠᱟᱱᱟ, ᱢᱤᱫᱴᱤᱡ ᱞᱟᱛᱟᱨ ᱨᱮ ᱤᱧ ᱦᱚᱸ ᱴᱤᱠ ᱤᱧ ᱞᱟᱜᱟᱣᱟ, ᱚᱱᱟ ᱨᱮ ᱴᱤᱠ ᱚᱠᱟᱨᱮ ᱪᱤᱱᱦᱟᱹᱧ ᱵᱟᱹᱭᱥᱟᱹᱜ ᱠᱟᱱᱟ, ᱚᱸᱰᱮ ᱴᱤᱯᱟᱹᱣ ᱯᱮ᱾ ᱚᱱᱟ ᱢᱳᱨ ᱞᱮᱠᱟ ᱚᱯᱥᱮᱱ ᱢᱮᱱᱟᱜᱼᱟ ᱥᱮ, ᱱᱚᱰᱮ ᱴᱤᱯᱟᱹᱣ ᱠᱮᱜᱼᱟ ᱯᱮ᱾ ᱛᱟᱨᱯᱚᱨᱮ ᱱᱚᱣᱟ ᱞᱟᱛᱟᱨ ᱨᱮ ᱟᱨᱦᱚᱸ ᱢᱮᱱᱟᱜᱼᱟ ᱢᱳᱨ, ᱚᱱᱟ ᱯᱮ ᱴᱤᱯᱟᱹᱣ ᱠᱮᱫᱟ᱾ ᱛᱮ ᱟᱵᱚ ᱦᱤᱡᱩᱜᱼᱟ, ᱱᱚᱰᱮ ᱚᱞ ᱢᱮᱱᱟᱜᱼᱟ ᱥᱮ ᱵᱤᱴᱢᱟᱨᱠ ᱯᱷᱩᱞ ᱯᱨᱚᱡᱮᱠᱴ, ᱟᱵᱚ ᱱᱚᱣᱟ ᱵᱚ ᱴᱤᱯᱟᱹᱣ ᱜᱚᱫ ᱠᱟᱜᱼᱟ᱾ ᱱᱚᱣᱟ ᱴᱤᱯᱟᱹᱣ ᱞᱮᱠᱷᱟᱱ ᱟᱵᱚ ᱱᱚᱰᱮ ᱯᱟᱥᱯᱳᱨᱴ ᱠᱚᱭ ᱵᱚᱱᱟᱭ, ᱯᱟᱥᱯᱳᱨᱴ ᱮᱢᱟ ᱵᱚᱱ᱾ ᱵᱷᱤᱰᱤᱭᱳ ᱛᱟᱞᱟ ᱨᱮᱜᱮ ᱯᱟᱥᱯᱳᱨᱴ ᱠᱚ ᱢᱮᱱᱟᱜ ᱛᱟᱠᱚᱣᱟ ᱩᱱᱠᱩᱣᱟᱜ, ᱚᱠᱚᱭᱟᱜ ᱠᱚ ᱯᱟᱥᱯᱳᱨᱴ ᱢᱮᱱᱟᱜᱼᱟ ᱧᱮᱞ ᱛᱟᱠᱚ ᱯᱮ, ᱟᱨ ᱚᱠᱚᱭᱟᱜ ᱠᱚ ᱫᱚ ᱯᱟᱥᱯᱳᱨᱴ ᱵᱟᱝ ᱛᱟᱦᱮᱱ ᱜᱮᱭᱟ, ᱯᱷᱨᱤ ᱛᱮᱠᱚ ᱤᱭᱟᱹ ᱠᱟᱜᱼᱟ᱾ ᱱᱚᱣᱟ ᱨᱮᱫᱚ ᱯᱟᱥᱯᱳᱨᱴ ᱢᱮᱱᱟᱜᱼᱟ 20 ᱟᱨ 25, ᱯᱟᱥᱯᱳᱨᱴ ᱮᱢ ᱠᱷᱟᱱ ᱜᱮ ᱟᱡ ᱛᱮᱜᱮ ᱚᱱᱞᱚᱠᱚᱜᱼᱟ᱾ ᱱᱚᱣᱟ ᱨᱮᱱᱟᱜ XML file ᱚᱠᱟᱨᱮ ᱪᱟᱞᱟᱜᱼᱟ? ᱟᱵᱚᱣᱟᱜ ᱮᱞᱟᱭᱤᱴ ᱢᱳᱥᱚᱱ ᱨᱮ ᱪᱟᱞᱟᱜ ᱛᱟᱵᱚᱱᱟ᱾ ᱧᱮᱞ ᱛᱟᱵᱚᱱ ᱯᱮ, ᱞᱳᱰ ᱦᱩᱭᱩᱜ ᱠᱟᱱᱟ, ᱧᱮᱞ ᱯᱮ, ᱯᱩᱨᱟᱹ ᱮᱞᱟᱭᱤᱴ ᱢᱳᱥᱚᱱ ᱨᱮ ᱪᱟᱞᱟᱣᱮᱱ ᱛᱟᱵᱚᱱᱟ, ᱯᱩᱨᱟᱹ ᱮᱞᱟᱭᱤᱴ ᱢᱳᱥᱚᱱ ᱨᱮ ᱚᱱᱟ ᱡᱤᱱᱤᱥᱴᱟᱜ ᱪᱟᱞᱟᱣᱮᱱ ᱛᱟᱵᱚᱱᱟ᱾ ᱤᱱᱟᱹ ᱠᱷᱟᱱ ᱜᱮ ᱱᱚᱰᱮ ᱠᱷᱚᱱᱟᱜ ᱜᱮ ᱥᱚᱨᱚᱞ ᱵᱷᱟᱵᱽᱛᱮ ᱮᱰᱤᱴᱟ ᱯᱮ, ᱤᱱᱟᱹᱜ ᱪᱮᱫᱟᱜ ᱯᱮ ᱠᱚᱥᱴᱚᱜᱼᱟ? ᱯᱷᱳᱴᱳ ᱯᱮ ᱪᱮᱧᱡᱽ ᱜᱚᱫ ᱠᱟᱜ ᱱᱟ, ᱟᱯᱮᱭᱟᱜ ᱯᱷᱳᱴᱳ ᱯᱮ ᱫᱚᱦᱚ ᱠᱮᱫᱟ, ᱟᱯᱮᱭᱟᱜ ᱵᱮᱯᱟᱨ ᱚᱱᱟ ᱫᱚ᱾ ᱧᱮᱞ ᱯᱮ, ᱱᱚᱰᱮ ᱚᱞ ᱢᱮᱱᱟᱜᱼᱟ ᱤᱱᱯᱩᱴ, ᱤᱱᱯᱩᱴ ᱜᱚᱫ ᱠᱟᱜ ᱢᱮ᱾ ᱯᱞᱤᱡᱽ ᱳᱭᱮᱴᱚᱜ ᱠᱟᱱᱟ, ᱢᱟᱱᱮ ᱞᱳᱰᱤᱝᱚᱜ ᱠᱟᱱᱟ᱾ ᱤᱱᱯᱩᱴᱚᱜ ᱠᱟᱱᱟ ᱱᱤᱛᱚᱜ, ᱧᱮᱞ ᱯᱮ, ᱤᱱᱯᱩᱴ ᱦᱩᱭ ᱞᱮᱠᱷᱟᱱ ᱜᱮ ᱱᱟᱦᱟᱜ ᱱᱚᱰᱮ ᱫᱮᱠᱷᱟᱣ, ᱧᱮᱞ ᱯᱮ, ᱯᱷᱨᱤ ᱜᱮᱭᱟ, ᱱᱚᱣᱟ ᱫᱚ ᱮᱠᱵᱟᱨᱮ ᱯᱷᱨᱤ, ᱟᱨ ᱟᱯᱮ ᱦᱚᱸᱯᱮ ᱫᱟᱲᱮᱭᱟᱜᱼᱟ ᱱᱚᱣᱟ ᱫᱚ᱾ ᱧᱮᱞ ᱯᱮ, ᱛᱮᱵᱚ ᱪᱤᱠᱟᱹᱭᱟᱵᱚᱱ, ᱱᱮᱠᱥᱴ ᱵᱚ ᱴᱤᱯᱟᱹᱣᱟ᱾ ᱛᱮ ᱠᱚᱱᱴᱤᱱᱤᱭᱩ ᱴᱤᱯᱟᱹᱣ ᱜᱚᱫ ᱠᱟᱜᱼᱟ᱾ ᱧᱮᱞ ᱯᱮ, ᱱᱚᱰᱮ ᱦᱮᱡ ᱟᱠᱟᱱᱟ ᱠᱚ, ᱯᱩᱨᱟᱹ ᱟᱭᱟᱜ XML file ᱱᱚᱰᱮ ᱦᱮᱡ ᱟᱠᱟᱱ ᱛᱟᱵᱚᱱᱟ᱾ ᱧᱮᱞ ᱯᱮ, ᱯᱷᱟᱭᱤᱞ ᱦᱮᱡ ᱟᱠᱟᱱᱟ᱾ ᱟᱵᱚ ᱱᱚᱰᱮ ᱪᱮᱫ ᱵᱚ ᱪᱤᱠᱟᱹᱭᱟ? ᱱᱚᱰᱮ ᱡᱮ ᱚᱞ ᱢᱮᱱᱟᱜᱼᱟ ᱥᱮ ᱥᱚᱨᱮᱱ ᱞᱤᱨᱤᱠᱥ ᱥᱴᱮᱴᱟᱥ, ᱱᱚᱰᱮ ᱰᱤᱞᱤᱴ ᱜᱚᱫ ᱠᱟᱜᱼᱟ ᱵᱚᱱ᱾ ᱰᱤᱞᱤᱴ ᱠᱟᱛᱮᱫ ᱟᱵᱚ ᱪᱤᱠᱟᱹᱭᱟ, ᱱᱚᱣᱟ ᱠᱚᱫᱚ ᱴᱷᱤᱠ ᱜᱮ ᱛᱟᱵᱚᱱᱟ᱾ ᱟᱯᱮ ᱡᱩᱫᱤ ᱯᱷᱳᱴᱳ ᱯᱮ ᱞᱟᱜᱟᱣᱟ ᱱᱚᱰᱮ, ᱪᱮᱠᱟᱧ ᱫᱮᱠᱷᱟᱣ ᱟᱯᱮ ᱠᱟᱹᱱᱟᱹᱧ ᱪᱮᱠᱟ ᱯᱷᱳᱴᱳ ᱯᱮ ᱞᱟᱜᱟᱣᱟ᱾ ᱟᱨ ᱱᱚᱰᱮ ᱢᱤᱫᱴᱤᱡ ᱡᱮ ᱢᱮᱱᱟᱜᱼᱟ ᱥᱮ ᱯᱷᱳᱴᱳ ᱞᱮᱠᱟ, ᱱᱚᱰᱮ ᱡᱮ ᱵᱟᱹᱱᱩᱜ ᱟᱹᱱᱤᱡ ᱪᱤᱱᱦᱟᱹ ᱱᱚᱜᱼᱚᱭ ᱛᱟᱨᱟ, ᱱᱚᱣᱟᱴᱟᱜ, ᱱᱚᱣᱟ ᱨᱮ ᱴᱤᱯᱟᱹᱣ ᱠᱟᱛᱮ ᱟᱯᱮ ᱪᱟᱞᱟᱜ ᱟᱯᱮ ᱚᱠᱟᱨᱮ? ᱠᱟᱞᱟᱨ ᱚᱯᱥᱮᱱ ᱨᱮ, ᱱᱚᱜᱼᱚᱭ ᱛᱟᱨᱟ ᱠᱟᱞᱟᱨ ᱡᱤ ᱯᱷᱩᱞ, ᱱᱚᱰᱮ ᱯᱮ ᱴᱤᱯᱟᱹᱣ ᱜᱚᱫ ᱠᱟᱜᱼᱟ᱾ ᱛᱟᱨᱯᱚᱨᱮ ᱱᱚᱜᱼᱚᱭ ᱱᱚᱣᱟ ᱴᱤᱯᱟᱹᱣ ᱯᱮ, ᱱᱚᱣᱟ ᱨᱮ ᱥᱴᱟᱨ ᱞᱮᱠᱟ ᱪᱤᱱᱦᱟᱹ ᱵᱟᱝ ᱧᱮᱞᱚᱜ ᱠᱟᱱᱟ? ᱱᱚᱣᱟ ᱨᱮ ᱴᱤᱯᱟᱹᱣ ᱜᱚᱫ ᱠᱟᱜ ᱠᱷᱟᱱ ᱜᱮ ᱟᱵᱚᱣᱟᱜ ᱯᱷᱳᱴᱳ ᱯᱷᱟᱭᱤᱞ ᱦᱤᱡᱩᱜᱼᱟ᱾ ᱚᱠᱚᱭ ᱯᱷᱳᱴᱳ ᱮᱢᱟᱜ ᱯᱮ, ᱡᱮᱢᱚᱱ ᱤᱧ ᱱᱚᱣᱟ ᱯᱷᱳᱴᱳᱧ ᱮᱢᱟᱜ ᱠᱟᱱᱟ, ᱤᱧᱟᱹᱜ ᱯᱷᱳᱴᱳ᱾ ᱧᱮᱞ ᱮᱫᱟ ᱯᱮ, ᱯᱷᱳᱴᱳ ᱥᱮᱴ ᱮᱱᱟ, ᱯᱩᱨᱟᱹ ᱮᱰᱤᱴᱤᱝ ᱠᱟᱛᱮ ᱥᱮᱴ ᱮᱱᱟ ᱯᱷᱳᱴᱳᱴᱟᱜ᱾ ᱧᱮᱞ ᱮᱫᱟ ᱯᱮ, ᱱᱚᱝᱠᱟ ᱜᱮ ᱟᱨᱦᱚᱸ ᱧᱮᱞ ᱠᱮᱜᱼᱟ ᱯᱮ, ᱱᱚᱝᱠᱟ ᱜᱮ ᱪᱟᱞᱟᱣ ᱮᱱᱟ ᱯᱮ᱾ ᱱᱚᱰᱮ ᱟᱨᱚ ᱱᱚᱰᱮ ᱛᱟᱠᱚ ᱱᱚᱣᱟ ᱵᱤᱴ ᱚᱠᱟᱨᱮ ᱢᱮᱱᱟᱜᱼᱟ, ᱱᱚᱣᱟ ᱛᱟᱨᱟ ᱱᱚᱣᱟ ᱟᱨᱟᱜ ᱵᱤᱴ ᱚᱠᱟᱨᱮ ᱢᱮᱱᱟᱜᱼᱟ, ᱛᱮ ᱱᱚᱰᱮ ᱯᱮ ᱧᱮᱞ ᱠᱮᱫᱟ᱾ ᱱᱚᱝᱠᱟ ᱯᱮ ᱧᱮᱞ ᱠᱮᱫᱟ᱾ ᱱᱚᱝᱠᱟ ᱜᱮ ᱯᱷᱳᱴᱳ ᱮᱢ ᱠᱮᱫᱟ ᱯᱮ᱾ ᱢᱟᱱᱮ ᱱᱚᱣᱟ ᱯᱷᱳᱴᱳ ᱜᱮ, ᱦᱮᱸ, ᱱᱤᱭᱟᱹ ᱯᱷᱳᱴᱳ ᱜᱮ, ᱱᱚᱣᱟᱴᱟᱜ ᱯᱷᱳᱴᱳ ᱠᱟᱛᱮ, ᱱᱚᱣᱟ ᱯᱷᱳᱴᱳ ᱜᱮ ᱱᱚᱰᱮ ᱪᱤᱠᱟᱹᱭᱟᱵᱚᱱ, ᱱᱚᱰᱮ ᱪᱤᱱᱦᱟᱹ ᱢᱮᱱᱟᱜᱼᱟ ᱥᱮ ᱠᱚᱯᱤ ᱞᱮᱠᱟᱱᱟᱜ, ᱱᱚᱰᱮ ᱵᱚ ᱴᱤᱯᱟᱹᱣ ᱜᱚᱫ ᱠᱟᱛᱮ ᱱᱚᱰᱮ ᱚᱞ ᱢᱮᱱᱟᱜᱼᱟ ᱠᱚᱯᱤ ᱞᱮᱭᱟᱨ, ᱠᱚᱯᱤ ᱞᱮᱭᱟᱨ ᱴᱤᱯᱟᱹᱣ ᱠᱟᱛᱮ ᱟᱵᱚ ᱟᱨ ᱢᱤᱫ ᱡᱚᱠᱷᱚᱱ ᱴᱤᱯᱟᱹᱣ ᱟᱵᱚᱱ, ᱱᱚᱰᱮ ᱚᱞ ᱜᱚᱫ ᱠᱟᱜᱼᱟ ᱵᱚᱱ, ᱱᱚᱰᱮ ᱚᱞ ᱢᱮᱱᱟᱜᱼᱟ ᱯᱮᱥᱴ ᱞᱮᱭᱟᱨ, ᱛᱮ ᱯᱮᱥᱴ ᱜᱚᱫ ᱠᱟᱜᱼᱟ ᱵᱚᱱ᱾ ᱱᱚᱣᱟ ᱯᱮᱥᱴ ᱞᱮᱠᱷᱟᱱ ᱵᱮᱯᱟᱨᱴᱟ ᱦᱩᱭᱩᱜ ᱠᱟᱱᱟ, ᱢᱟᱱᱮ ᱱᱚᱣᱟᱴᱟᱜ ᱰᱩᱯᱞᱤᱠᱮᱴᱚᱜᱼᱟ, ᱱᱚᱣᱟ ᱡᱤᱱᱤᱥᱴᱟᱜ ᱰᱩᱯᱞᱤᱠᱮᱴᱚᱜᱼᱟ᱾ ᱱᱚᱣᱟ ᱰᱩᱯᱞᱤᱠᱮᱴ ᱟᱠᱟᱱᱟ, ᱟᱹᱰᱤᱜᱟᱱ ᱰᱩᱯᱞᱤᱠᱮᱴ ᱟᱠᱟᱱᱟ, ᱱᱚᱣᱟ ᱢᱟ ᱟᱹᱰᱤᱜᱟᱱ ᱰᱩᱯᱞᱤᱠᱮᱴ ᱟᱠᱟᱱᱟ, ᱵᱟᱹᱧ ᱵᱟᱲᱟᱭ ᱠᱟᱫᱟ᱾ ᱛᱚᱵᱮ ᱱᱚᱣᱟ ᱵᱚ ᱰᱤᱞᱤᱴ ᱜᱚᱫ ᱠᱟᱜᱼᱟ, ᱢᱤᱫᱴᱤᱡ ᱜᱮ ᱛᱟᱦᱮᱱᱟ᱾ ᱱᱚᱣᱟ ᱰᱤᱞᱤᱴ ᱠᱮᱜᱼᱟ ᱯᱮ, ᱱᱚᱣᱟ ᱯᱮ ᱰᱤᱞᱤᱴ ᱠᱮᱜᱼᱟ᱾ ᱛᱟᱨᱯᱚᱨᱮ ᱚᱠᱟ ᱠᱷᱚᱱᱟᱜ ᱱᱚᱣᱟ ᱯᱷᱳᱴᱳ, ᱦᱟᱱᱟ ᱯᱷᱳᱴᱳ ᱢᱮᱱᱟᱜᱼᱟ ᱱᱚᱰᱮ, ᱱᱚᱣᱟ ᱚᱸᱰᱮ ᱤᱫᱤ ᱯᱮ ᱱᱚᱣᱟ᱾ ᱧᱮᱞ ᱯᱮ ᱢᱟᱲᱟᱝ ᱯᱷᱳᱴᱳᱴᱟᱜ ᱚᱠᱟᱨᱮ ᱢᱮᱱᱟᱜᱼᱟ᱾ ᱱᱚᱰᱮᱴᱟᱜ ᱯᱷᱳᱴᱳ ᱢᱮᱱᱟᱜᱼᱟ᱾ ᱱᱚᱣᱟ ᱯᱷᱳᱴᱳ ᱱᱚᱰᱮ ᱢᱩᱪᱟᱹᱫ ᱟᱠᱟᱱᱟ, ᱱᱚᱣᱟ ᱱᱚᱰᱮ ᱮᱢᱟᱜ ᱟᱵᱚᱱ, ᱱᱚᱣᱟ ᱯᱷᱳᱴᱳ ᱱᱚᱰᱮ ᱢᱩᱪᱟᱹᱫ ᱟᱠᱟᱱᱟ, ᱱᱚᱣᱟ ᱯᱷᱳᱴᱳ ᱱᱚᱰᱮ ᱮᱢᱟᱜ ᱟᱵᱚᱱ᱾ ᱮᱭ ᱛᱚ ᱦᱩᱭᱱᱟ᱾ ᱱᱚᱝᱠᱟ ᱜᱮ ᱛᱮᱭᱟᱨ ᱯᱮ ᱟᱯᱮ ᱦᱚᱸ, ᱱᱚᱝᱠᱟ ᱜᱮ ᱱᱚᱣᱟ ᱯᱷᱳᱴᱳ ᱟᱨ ᱩᱰᱩᱠᱚᱜᱼᱟ ᱱᱚᱝᱠᱟ᱾ ᱱᱚᱣᱟ ᱯᱷᱳᱴᱳ ᱱᱚᱰᱮ ᱠᱷᱚᱱ ᱢᱮᱱᱟᱜᱼᱟ, ᱱᱚᱰᱮ ᱯᱮ ᱪᱮᱧᱡᱽ ᱫᱟᱲᱮᱭᱟᱜᱼᱟ᱾ ᱱᱚᱰᱮ ᱚᱞ ᱢᱮᱱᱟᱜᱼᱟ ᱪᱮᱫ, ᱱᱚᱰᱮ ᱴᱷᱤᱠ ᱜᱮᱭᱟ, ᱱᱚᱰᱮ ᱫᱚ ᱵᱟᱝ ᱪᱮᱧᱡᱽ ᱦᱩᱭᱩᱜ ᱛᱟᱯᱮᱭᱟ᱾ ᱟᱯᱮ ᱚᱠᱟᱨᱮ ᱪᱮᱧᱡᱽ ᱦᱩᱭᱩᱜ ᱛᱟᱯᱮᱭᱟ ᱵᱟᱲᱟᱭᱟ ᱯᱮ? ᱚᱸᱰᱮ ᱧᱩᱛᱩᱢ ᱚᱞ ᱢᱮᱱᱟᱜᱼᱟ ᱥᱮ ᱥᱚᱨᱮᱱ, ᱤᱱᱥᱴᱟᱜᱨᱟᱢ, ᱴᱮᱞᱤᱜᱨᱟᱢ, ᱚᱱᱟ ᱫᱚ ᱴᱷᱤᱠ ᱜᱮᱭᱟ᱾ ᱱᱚᱰᱮ ᱚᱞ ᱢᱮᱱᱟᱜᱼᱟ ᱥᱮ ᱥᱚᱨᱮᱱ ᱞᱤᱨᱤᱠᱥ ᱥᱴᱮᱴᱟᱥ, ᱚᱱᱟ ᱫᱚ ᱟᱵᱚ ᱰᱤᱞᱤᱴ ᱟᱵᱚᱱ᱾ ᱚᱱᱟ ᱫᱚ ᱚᱠᱟᱨᱮ ᱧᱟᱢᱟᱵᱚᱱ? ᱱᱚᱰᱮ ᱧᱮᱞ ᱯᱮ ᱱᱟᱦᱟᱜ ᱚᱞ ᱢᱮᱱᱟᱜᱼᱟ ᱱᱚᱜᱼᱚᱭ ᱛᱟᱨᱟ, ᱱᱚᱣᱟ ᱢᱤᱫᱴᱤᱡ, ᱦᱳᱭ, ᱱᱚᱣᱟ ᱫᱚ ᱵᱟᱝ ᱠᱟᱱᱟ, ᱱᱚᱣᱟ ᱪᱮᱛᱟᱱ ᱨᱮᱱᱟᱜ ᱠᱟᱱᱟ᱾ ᱱᱚᱣᱟ ᱠᱟᱱᱟ ᱥᱚᱨᱮᱱ ᱞᱤᱨᱤᱠᱥ ᱥᱴᱮᱴᱟᱥ᱾ ᱟᱯᱮ ᱱᱚᱰᱮ ᱮᱢ ᱜᱚᱫ ᱠᱟᱜ ᱯᱮ, ᱡᱮᱢᱚᱱ ᱤᱧᱟᱹᱜ ᱧᱩᱛᱩᱢ ᱟᱨᱦᱚᱸᱧ ᱮᱢᱟ᱾ ᱟᱡ ᱚᱞ ᱟᱠᱟᱫ ᱟᱭ ᱥᱚᱨᱮᱱ ᱟᱭᱟᱜ ᱪᱮᱱᱮᱞ ᱨᱮᱱᱟᱜ, ᱟᱯᱮ ᱟᱯᱮᱭᱟᱜ ᱪᱮᱱᱮᱞ ᱨᱮᱱᱟᱜ ᱧᱩᱛᱩᱢ ᱯᱮ ᱮᱢᱟ ᱱᱚᱰᱮ᱾ ᱡᱮᱢᱚᱱ ᱤᱧ ᱮᱢᱟ ᱵᱤ ᱵᱟᱭᱟᱨ ᱠᱚᱲᱟ, ᱤᱧᱟᱹᱜ ᱧᱩᱛᱩᱢ ᱮᱢ ᱠᱮᱫᱟ ᱪᱮᱱᱮᱞ ᱨᱮᱱᱟᱜ᱾ ᱴᱤᱯᱟᱹ ᱜᱚᱫ ᱠᱟᱛᱮ ᱯᱮ ᱱᱚᱰᱮ ᱳᱠᱮ ᱜᱚᱫ ᱠᱟᱜ ᱯᱮ, ᱦᱩᱭᱱᱟ᱾ ᱥᱴᱮᱴᱟᱥ ᱵᱷᱤᱰᱤᱭᱳ ᱛᱮᱭᱟᱨ ᱮᱱᱟ᱾ ᱧᱮᱞ ᱫᱟᱯᱮ, ᱱᱚᱝᱠᱟ ᱜᱮ ᱦᱮᱡ ᱠᱚᱜᱼᱟ᱾ ᱱᱚᱝᱠᱟ ᱜᱮ ᱛᱮᱭᱟᱨ ᱠᱮᱫᱼᱟ ᱯᱮ, ᱧᱮᱞ ᱯᱮ ᱛᱟᱨᱯᱚᱨ ᱪᱮᱫ ᱞᱮᱠᱟ ᱛᱮᱭᱟᱨ ᱦᱩᱭ ᱠᱟᱱᱟ, ᱠᱟᱹᱴᱤᱡ ᱟᱸᱡᱚᱢ ᱞᱮᱜᱮ ᱵᱚᱱ᱾ ᱱᱚᱝᱠᱟ ᱜᱮ ᱯᱷᱳᱴᱳ ᱞᱟᱜᱟᱣ ᱤᱫᱤ ᱯᱮ, ᱵᱷᱤᱰᱤᱭᱳ ᱛᱮᱭᱟᱨ ᱮᱱᱟ, ᱥᱤᱢᱯᱩᱞ ᱵᱮᱯᱟᱨ᱾ ᱟᱨ ᱡᱩᱫᱤ ᱵᱷᱤᱰᱤᱭᱳ ᱯᱮ ᱵᱷᱟᱜᱮ ᱯᱮ ᱵᱩᱡᱷᱟᱹᱣ ᱠᱮᱜᱼᱟ, ᱞᱟᱭᱤᱠ ᱥᱟᱵᱥᱠᱨᱟᱭᱤᱵ ᱛᱟᱵᱚᱱ ᱯᱮ᱾ ᱟᱨ ᱪᱮᱫ᱾